ᱥᱟᱱᱛᱟᱞᱤ ᱱᱮᱴ ᱥᱮᱴ ᱤᱭᱩᱴᱩᱵᱽ ᱯᱟᱨᱥᱟᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱡᱟᱦᱟᱸ ᱜᱟᱞᱢᱟᱨᱟᱣ ᱛᱮᱱᱟᱜ ᱥᱟᱛᱟᱢ, ᱱᱚᱰᱮ ᱢᱤᱫᱴᱟᱝ ᱵᱚᱱ ᱧᱮᱞ ᱮᱫᱟ ᱡᱮ ᱱᱚᱰᱮ ᱢᱤᱫᱴᱟᱝ ᱱᱳᱴᱤᱥ ᱠᱟᱱᱟ ᱡᱮ ᱯᱨᱮᱥ ᱨᱤᱞᱤᱡᱽ ᱥᱟᱦᱤᱛᱛᱚ ᱮᱠᱟᱰᱮᱢᱤ ᱮᱣᱟᱨᱰ 2023᱾ ᱰᱮᱴ ᱛᱤᱱᱟᱹᱜ ᱠᱟᱱᱟ? 20 ᱰᱤᱥᱮᱢᱵᱚᱨ 2023 ᱥᱟᱞ ᱨᱮ, ᱢᱟᱱᱮ 20 ᱛᱟᱹᱨᱤᱠᱷ ᱦᱤᱞᱳᱜ ᱱᱚᱣᱟ ᱫᱚ ᱥᱟᱦᱤᱛᱛᱚ ᱮᱠᱟᱰᱮᱢᱤ ᱠᱷᱚᱱᱟᱜ ᱱᱚᱣᱟ ᱱᱳᱴᱤᱥ ᱨᱤᱞᱤᱡᱽ ᱠᱟᱱᱟ᱾ ᱱᱚᱣᱟ ᱪᱮᱫ ᱠᱚ ᱞᱟᱹᱭᱟ, ᱥᱟᱦᱤᱛᱛᱚ ᱮᱠᱟᱰᱮᱢᱤ ᱡᱟᱦᱟᱸ ᱥᱤᱨᱯᱟᱹ ᱧᱟᱢᱚᱜᱼᱟ ᱯᱨᱚᱛᱤ ᱵᱚᱪᱷᱚᱨ 2023 ᱨᱮᱱᱟᱜ ᱱᱤᱭᱟᱹ ᱫᱚ᱾ ᱱᱚᱰᱮ ᱪᱮᱫ ᱞᱟᱹᱭᱟ, Sahitya Akademi announce it annual, ᱦᱮᱸ, Sahitya Akademi Awards 24 language today, nine books of poetry, six of novel, five of short story, three essay and one literary study have won the Sahitya Akademi Award 2023᱾ ᱛᱟᱨ ᱢᱟᱱᱮ ᱪᱮᱫ ᱞᱟᱹᱭ ᱦᱚᱪᱚᱭᱮᱫᱟ, 24 ᱞᱮᱝᱜᱩᱭᱮᱡᱽ ᱛᱮ, ᱢᱟᱱᱮ 24 ᱯᱟᱹᱨᱥᱤ ᱛᱮ ᱱᱚᱴᱤ ᱵᱳᱭ, ᱡᱟᱦᱟᱸ ᱫᱚ ᱦᱩᱭᱩᱜ ᱠᱟᱱᱟ ᱯᱳᱭᱮᱴᱨᱤ ᱵᱳᱭ, ᱚᱱᱚᱬᱦᱮ ᱵᱳᱭ, ᱪᱷᱚᱴᱤ ᱜᱟᱢᱟᱢ ᱟᱨ ᱯᱟᱸᱪᱴᱤ ᱥᱚᱨᱴ ᱥᱴᱳᱨᱤ, ᱦᱩᱰᱤᱧ ᱠᱟᱹᱦᱱᱤ ᱵᱳᱭ, ᱟᱨ ᱯᱮᱭᱟ ᱡᱟᱦᱟᱸ ᱚᱱᱚᱞ ᱟᱨ ᱢᱤᱫᱴᱟᱝ ᱞᱤᱴᱟᱨᱟᱨᱤ ᱥᱴᱟᱰᱤ, ᱱᱚᱣᱟ ᱤᱫᱤ ᱠᱟᱛᱮᱫ ᱥᱟᱦᱤᱛᱛᱚ ᱮᱠᱟᱰᱮᱢᱤ ᱥᱤᱨᱯᱟᱹ ᱠᱚ ᱦᱟᱢᱮᱴ ᱟᱠᱟᱫᱟ᱾ ᱱᱚᱰᱮ ᱵᱚᱱ ᱧᱮᱞᱟ ᱡᱮ ᱡᱟᱦᱟᱸ ᱠᱚ ᱥᱤᱨᱯᱟᱹ ᱠᱚ ᱦᱟᱢᱮᱴ ᱟᱠᱟᱫᱟ, ᱡᱮ ᱯᱳᱭᱮᱴᱨᱤ ᱫᱚ ᱪᱮᱫ ᱪᱮᱫ ᱠᱟᱱᱟ ᱮᱣᱟᱨᱰ, ᱦᱮᱸ ᱥᱮ᱾ ᱚᱠᱚᱭ ᱵᱤᱡᱚᱭ ᱵᱷᱟᱨᱢᱟ ᱰᱳᱜᱽᱨᱤ ᱨᱤᱱᱤᱡ, ᱵᱤᱱᱳᱫ ᱡᱳᱥᱤ ᱜᱩᱡᱽᱨᱟᱴᱤ, ᱢᱚᱱᱥᱩᱨ ᱵᱤᱦᱟᱞᱤ ᱠᱟᱥᱢᱤᱨᱤ, ᱟᱨ ᱱᱚᱝᱠᱟ ᱱᱩᱠᱩ ᱧᱩᱛᱩᱢ ᱟᱹᱰᱤ ᱟᱭᱢᱟ ᱢᱮᱱᱟᱜ ᱠᱟᱫᱟ, ᱩᱰᱤᱭᱟ᱾ ᱱᱳᱵᱮᱞ ᱫᱚ ᱪᱮᱫ ᱪᱮᱫ ᱠᱟᱱᱟ? ᱱᱚᱰᱮ ᱢᱮᱱᱟᱜ ᱟᱠᱟᱫᱟ ᱵᱮᱝᱜᱚᱞᱤ, ᱤᱝᱞᱤᱥ, ᱦᱤᱱᱫᱤ, ᱢᱟᱨᱟᱴᱷᱤ, ᱛᱟᱢᱤᱞ ᱟᱨ ᱩᱨᱫᱩ᱾ ᱟᱵᱚ ᱡᱟᱦᱟᱸ ᱱᱚᱰᱮ ᱵᱚᱱ ᱧᱮᱞᱟ ᱥᱚᱨᱴ ᱥᱴᱳᱨᱤ ᱨᱮ, ᱥᱚᱨᱴ ᱥᱴᱳᱨᱤ ᱨᱮ ᱡᱟᱦᱟᱸ ᱟᱵᱚ ᱥᱟᱱᱛᱟᱲᱤ ᱛᱮ ᱡᱟᱦᱟᱸ ᱥᱚᱨᱴ ᱥᱴᱳᱨᱤ ᱨᱮ ᱢᱮᱱᱟᱜ ᱟᱠᱟᱫᱟ, ᱱᱚᱰᱮ ᱧᱟᱢ ᱟᱠᱟᱫᱟᱭ, ᱱᱚᱜᱼᱚᱭ ᱱᱚᱰᱮ ᱵᱚᱱ ᱧᱮᱞᱟ ᱥᱟᱱᱛᱟᱞᱤ, ᱴᱩᱨᱤᱭᱟᱹ ᱪᱟᱸᱫᱽ ᱵᱟᱥᱠᱮ, ᱦᱮᱸ, ᱥᱟᱱᱛᱟᱲᱤ ᱛᱮ ᱦᱩᱰᱤᱧ ᱠᱟᱹᱦᱱᱤ, ᱚᱱᱟ ᱯᱩᱛᱷᱤ ᱛᱟᱭᱚᱢ ᱛᱮᱵᱚᱱ ᱧᱮᱞᱟ᱾ ᱦᱮᱸ, ᱛᱟᱨᱯᱚᱨ ᱱᱚᱰᱮ ᱮᱥᱮ ᱠᱚ ᱢᱮᱱᱟᱜᱼᱟ, ᱡᱟᱦᱟᱸ ᱠᱚ ᱢᱮᱱᱟᱜᱼᱟ, ᱮᱥᱮ ᱛᱤᱱᱟᱹᱜ ᱠᱟᱫᱟ? ᱯᱮᱭᱟ, ᱟᱨ ᱞᱤᱴᱟᱨᱟᱨᱤ ᱥᱴᱟᱰᱤ ᱦᱚᱸ ᱢᱮᱱᱟᱜᱼᱟ ᱢᱤᱫᱴᱟᱝ᱾ ᱛᱚ ᱱᱚᱣᱟ ᱦᱩᱭᱱᱟ ᱡᱮ ᱡᱟᱦᱟᱸ ᱥᱤᱨᱯᱟᱹ ᱠᱚ ᱧᱟᱢ ᱠᱟᱫᱟ ᱩᱱᱠᱩᱣᱟᱜ ᱧᱩᱛᱩᱢ᱾ ᱮᱨᱯᱚᱨ ᱵᱚᱱ ᱧᱮᱞᱟ ᱩᱱᱠᱩᱣᱟᱜ ᱪᱮᱫ ᱯᱩᱛᱷᱤ ᱦᱚᱛᱮᱡ ᱛᱮ ᱧᱩᱛᱩᱢ, ᱡᱟᱦᱟᱸ ᱪᱮᱫ ᱪᱮᱫ ᱯᱩᱛᱷᱤ ᱧᱩᱛᱩᱢ ᱛᱮ ᱱᱚᱣᱟ ᱥᱤᱨᱯᱟᱹ ᱠᱚ ᱧᱟᱢ ᱠᱟᱫᱟ ᱱᱩᱠᱩ ᱱᱩᱠᱩ, ᱞᱟᱛᱟᱨ ᱨᱮᱵᱚᱱ ᱧᱮᱞᱟ, ᱚᱱᱟ ᱫᱚ ᱞᱟᱛᱟᱨ ᱨᱮ ᱢᱮᱱᱟᱜ ᱟᱠᱟᱫᱟ᱾ ᱚᱸᱰᱮ ᱞᱮᱝᱜᱩᱭᱮᱡᱽ ᱢᱮᱱᱟᱜ ᱟᱠᱟᱫᱟ, ᱚᱱᱟ title and grant R name of ᱚᱛᱷᱚᱨ, ᱚᱱᱟ ᱫᱚ ᱚᱠᱚᱭ ᱚᱛᱷᱚᱨ ᱠᱟᱱᱟᱭ᱾ ᱱᱚᱝᱠᱟ ᱞᱮᱠᱟᱛᱮ ᱟᱥᱟᱢ ᱨᱮ ᱯᱨᱚᱛᱷᱚᱢ ᱢᱮᱱᱟᱜ ᱟᱠᱟᱫᱟ, ᱛᱚ ᱵᱮᱝᱜᱚᱞᱤ ᱢᱮᱱᱟᱜᱼᱟ ᱡᱚᱞᱮᱨ ᱩᱯᱚᱨ ᱯᱟᱱᱤ ᱱᱚᱵᱮᱞ, ᱱᱚᱣᱟᱭ ᱧᱟᱢ ᱠᱟᱫᱟᱭ ᱥᱚᱯᱱᱚᱢᱚᱭ ᱪᱚᱠᱨᱚᱵᱚᱨᱛᱤ᱾ ᱵᱳᱰᱳ ᱥᱟᱦᱤᱛᱛᱚ ᱨᱤᱱᱤᱡ ᱱᱚᱣᱟ ᱮᱱᱟᱭ ᱠᱟᱫᱮᱭᱟ ᱱᱩᱭ᱾ ᱰᱳᱜᱽᱨᱤ ᱨᱮ, ᱜᱩᱡᱽᱨᱟᱴᱤ ᱨᱮ, ᱚᱱᱠᱟ ᱚᱱᱠᱟᱛᱮ ᱡᱚᱛᱚ ᱢᱮᱱᱟᱜ ᱟᱠᱟᱫ ᱠᱚᱣᱟ᱾ ᱦᱤᱱᱫᱤ ᱨᱮᱦᱚᱸ, ᱠᱟᱱᱟᱰᱟ ᱨᱮᱦᱚᱸ, ᱠᱟᱥᱢᱤᱨ ᱨᱮᱦᱚᱸ, ᱠᱚᱝᱠᱚᱱᱤ, ᱢᱟᱨᱟᱴᱷᱤ, ᱢᱟᱞᱟᱭᱟᱢ, ᱢᱟᱱᱤᱯᱩᱨᱤ, ᱢᱟᱨᱟᱴᱷᱤ, ᱱᱮᱯᱟᱞᱤ, ᱩᱰᱤᱭᱟ, ᱯᱟᱧᱡᱟᱵᱤ, ᱦᱮᱸ, ᱨᱟᱡᱚᱥᱛᱷᱟᱱᱤ, ᱥᱚᱝᱥᱠᱨᱤᱛ, ᱥᱟᱱᱛᱟᱞᱤ, ᱥᱤᱱᱫᱷᱤ, ᱛᱟᱢᱤᱞ, ᱛᱮᱞᱮᱜᱩ ᱟᱨ ᱩᱨᱫᱩ, ᱱᱚᱣᱟ ᱠᱚ ᱯᱟᱹᱨᱥᱤ ᱱᱚᱰᱮ ᱧᱟᱢ ᱟᱠᱟᱱᱟ᱾ ᱱᱚᱰᱮ ᱡᱟᱦᱟᱸ ᱢᱮᱱᱟᱜ ᱟᱠᱟᱫᱟ ᱟᱵᱚ ᱥᱟᱱᱛᱟᱞᱤ ᱯᱟᱹᱨᱥᱤ ᱡᱟᱦᱟᱸ ᱵᱚᱱ ᱧᱮᱞᱮᱫ ᱫᱚ, ᱡᱟᱦᱟᱸ ᱵᱚᱱ ᱞᱟᱹᱭᱮᱫ ᱫᱚ, ᱡᱮ ᱩᱱ ᱱᱚᱰᱮ ᱡᱟᱦᱟᱸ ᱧᱮᱞᱚᱜ ᱠᱟᱱᱟ ᱱᱚᱣᱟ ᱡᱮ ᱡᱚᱵᱟ ᱵᱟᱦᱟ ᱥᱚᱨᱴ ᱥᱴᱳᱨᱤ, ᱦᱮᱸ ᱥᱮ, ᱡᱚᱵᱟ ᱵᱟᱦᱟ ᱥᱚᱨᱴ ᱥᱴᱳᱨᱤ, ᱴᱩᱰᱤᱭᱟᱹᱪᱟᱸᱫᱽ ᱵᱟᱥᱠᱮ, ᱱᱚᱣᱟ ᱱᱩᱭ ᱟᱵᱚ ᱥᱟᱱᱛᱟᱞᱤ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱟᱠᱟᱫᱟ᱾ ᱱᱚᱣᱟ ᱡᱚᱵᱟ ᱵᱟᱦᱟ ᱪᱮᱫ ᱦᱩᱰᱤᱧ ᱠᱟᱹᱦᱱᱤ ᱯᱩᱛᱷᱤ ᱦᱚᱛᱮᱡ ᱛᱮ ᱥᱟᱱᱛᱟᱞᱤ ᱞᱤᱴᱟᱨᱮᱪᱟᱨ ᱨᱮ ᱴᱩᱰᱤᱭᱟᱹᱪᱟᱸᱫᱽ ᱵᱟᱥᱠᱮ ᱫᱚ ᱧᱟᱢ ᱟᱠᱟᱫᱟᱭ᱾ ᱤᱱᱟᱹ ᱯᱚᱨᱮ ᱵᱚᱱ ᱧᱮᱞᱟ ᱞᱟᱛᱟᱨ ᱨᱮ ᱡᱮ ᱱᱚᱰᱮ ᱢᱮᱱᱟᱜᱼᱟ ᱡᱩᱨᱤ member of for the Santali Sahitya Academy᱾ Sahitya ᱮᱠᱟᱰᱮᱢᱤ ᱨᱮ ᱡᱟᱦᱟᱸᱭ ᱢᱮᱢᱵᱟᱨ ᱢᱮᱱᱟᱜ ᱠᱚᱣᱟ, ᱟᱥᱟᱢ ᱨᱮᱫᱚ ᱱᱩᱠᱩ ᱯᱮ ᱦᱚᱲ ᱠᱟᱛᱮ ᱢᱮᱢᱵᱟᱨ ᱠᱚ ᱛᱟᱦᱮᱱ ᱠᱟᱱᱟ᱾ ᱚᱠᱚᱭ ᱚᱠᱚᱭ ᱟᱵᱚ ᱥᱟᱱᱛᱟᱞᱤ ᱨᱮᱱ ᱚᱠᱚᱭ ᱚᱠᱚᱭ ᱢᱮᱢᱵᱟᱨ ᱢᱮᱱᱟᱜ ᱠᱚᱣᱟ, ᱚᱸᱰᱮ ᱵᱚᱱ ᱧᱮᱞ ᱠᱚᱣᱟ᱾ ᱦᱮᱸ, ᱱᱚᱰᱮ ᱢᱮᱱᱟᱜᱼᱟ ᱥᱟᱱᱛᱟᱞᱤ, ᱱᱚᱰᱮ ᱵᱚᱱ ᱧᱮᱞ ᱮᱫᱟ ᱥᱟᱱᱛᱟᱞᱤ, ᱡᱮ ᱱᱚᱰᱮ ᱡᱟᱦᱟᱸ ᱢᱮᱱᱟᱜ ᱠᱚᱣᱟ ᱱᱚᱣᱟ ᱵᱟᱪᱷᱟᱣ ᱞᱟᱹᱜᱤᱫ ᱛᱮ, ᱥᱮ ᱚᱠᱚᱭ ᱥᱤᱨᱯᱟᱹᱭ ᱧᱟᱢᱟ ᱱᱚᱣᱟ ᱵᱟᱪᱷᱟᱣ ᱞᱟᱹᱜᱤᱫ ᱛᱮ ᱱᱩᱠᱩ ᱡᱟᱦᱟᱸ ᱢᱮᱢᱵᱟᱨ ᱢᱮᱱᱟᱜ ᱠᱚᱣᱟ ᱟᱵᱚ ᱥᱟᱱᱛᱟᱞᱤ ᱨᱮᱱ, ᱡᱮ ᱵᱷᱩᱡᱟᱝᱜᱚ ᱴᱩᱰᱩ, ᱞᱚᱠᱥᱢᱚᱱ ᱠᱤᱥᱠᱩ ᱟᱨ ᱯᱨᱚᱯᱷᱮᱥᱚᱨ ᱥᱟᱢᱪᱚᱨᱚᱱ ᱵᱮᱥᱨᱟ᱾ ᱱᱩᱠᱩ ᱢᱮᱱᱟᱜ ᱠᱚᱣᱟ ᱟᱵᱚ ᱥᱟᱱᱛᱟᱞᱤ ᱥᱟᱵᱡᱮᱠᱴ ᱨᱮᱱ ᱡᱟᱦᱟᱸᱭ ᱢᱟᱱᱚᱛᱟᱱ ᱠᱚ ᱵᱟᱪᱷᱟᱣ ᱟᱠᱟᱫᱟ ᱡᱮ ᱚᱠᱟ ᱯᱩᱛᱷᱤ ᱨᱮ ᱥᱟᱦᱤᱛᱛᱚ ᱮᱠᱟᱰᱮᱢᱤ ᱥᱤᱨᱯᱟᱹ ᱮᱢ ᱜᱟᱱᱚᱜᱼᱟ, ᱯᱟᱲᱦᱟᱣ, ᱱᱩᱠᱩ ᱠᱚ ᱵᱟᱪᱷᱟᱣ ᱟᱠᱟᱫᱟ᱾ ᱤᱱᱟᱹ ᱯᱚᱨᱮ ᱵᱚᱱ ᱧᱮᱞᱟ ᱟᱵᱚ ᱞᱟᱛᱟᱨ ᱨᱮ ᱟᱥᱟᱢ ᱱᱚᱰᱮ ᱫᱚ ᱪᱮᱫ digest of final books recommend for the Sahitya Academy Award. Assam ᱡᱟᱦᱟᱸ ᱟᱥᱟᱢᱥ ᱡᱟᱦᱟᱸ ᱞᱮᱝᱜᱩᱭᱮᱡᱽ ᱢᱮᱱᱟᱜ ᱟᱠᱟᱫᱟ, ᱚᱱᱟ ᱞᱮᱝᱜᱩᱭᱮᱡᱽ ᱛᱮ ᱚᱠᱚᱭ ᱚᱠᱚᱭ ᱚᱸᱰᱮ ᱴᱟᱭᱴᱮᱞ ᱢᱮᱱᱟᱜ ᱟᱠᱟᱫᱟ, ᱚᱛᱷᱚᱨ, ᱯᱟᱵᱽᱞᱤᱠᱮᱥᱚᱱ ᱟᱨ ᱡᱮᱱᱟᱨᱮᱞ ᱪᱮᱫ ᱵᱳᱭ ᱠᱟᱱ ᱛᱟᱠᱚᱣᱟ, ᱥᱚᱨᱴ ᱥᱴᱳᱨᱤ, ᱱᱚᱵᱮᱞ, ᱯᱳᱭᱮᱴᱨᱤ, ᱡᱟᱦᱟᱸ ᱮᱢᱱᱤ ᱮᱴᱟᱜ ᱮᱴᱟᱜ ᱵᱳᱭ ᱪᱮᱫ ᱱᱚᱣᱟ ᱯᱟᱵᱽᱞᱤᱥ, ᱱᱚᱣᱟ ᱠᱚ ᱪᱤᱠᱟᱹ ᱠᱟᱫᱟ᱾ ᱛᱟᱨ ᱢᱚᱫᱽᱫᱷᱮ ᱡᱟᱦᱟᱸᱴᱟᱜ ᱢᱟᱱᱮ ᱥᱤᱞᱮᱠᱴ ᱠᱟᱱ ᱛᱟᱠᱚᱣᱟ ᱱᱚᱣᱟᱴᱟᱜ, ᱛᱚ ᱱᱚᱰᱮ ᱞᱟᱛᱟᱨ ᱚᱞ ᱢᱮᱱᱟᱜ ᱠᱟᱫᱟ ᱡᱮ ᱱᱚᱣᱟ ᱥᱤᱞᱮᱠᱴ ᱠᱟᱱ ᱛᱟᱠᱚᱣᱟ᱾ ᱚᱱᱠᱟᱜᱮ ᱟᱵᱚ ᱵᱚᱱ ᱧᱮᱞᱟ ᱡᱮ ᱥᱟᱱᱛᱟᱞᱤ ᱥᱟᱵᱡᱮᱠᱴ, ᱡᱟᱦᱟᱸ ᱥᱟᱱᱛᱟᱞᱤ ᱞᱮᱝᱜᱩᱭᱮᱡᱽ ᱨᱮᱱᱟᱜ ᱥᱮ ᱥᱟᱱᱛᱟᱞᱤ ᱯᱟᱹᱨᱥᱤ ᱨᱮᱱᱟᱜ ᱡᱟᱦᱟᱸ 2023 ᱨᱮ ᱥᱟᱦᱤᱛᱛᱚ ᱥᱤᱨᱯᱟᱹ ᱞᱟᱹᱜᱤᱫ ᱡᱟᱦᱟᱸ ᱵᱳᱭ ᱠᱚᱠᱚ ᱡᱚᱢᱟ ᱞᱮᱫᱟ, ᱚᱱᱟ ᱵᱳᱭ ᱠᱚᱵᱚᱱ ᱧᱮᱞᱟ, ᱟᱵᱚ ᱵᱚᱱ ᱧᱮᱞᱟ, ᱱᱚᱣᱟ ᱫᱚᱵᱚᱱ ᱧᱮᱞᱟ, ᱪᱟᱞᱟᱜ ᱟᱵᱚᱱ ᱞᱟᱛᱟᱨ ᱨᱮ ᱡᱮ ᱛᱤᱱᱟᱹᱜ ᱱᱟᱢᱵᱟᱨ ᱨᱮᱱᱟᱜ ᱫᱚ ᱥᱟᱱᱛᱟᱞᱤ, ᱤᱝᱞᱤᱥ, ᱱᱚᱰᱮ ᱫᱚ ᱟᱵᱚ ᱥᱟᱱᱛᱟᱞᱤ ᱵᱚᱱ ᱪᱟᱞᱟᱜᱼᱟ, ᱚᱸᱰᱮ ᱥᱟᱱᱛᱟᱞᱤ ᱵᱚᱱ ᱧᱮᱞᱟ ᱥᱮ ᱥᱟᱱᱛᱟᱞᱤ, ᱢᱚᱱᱤᱯᱩᱨᱤ, ᱢᱟᱨᱟᱴᱷᱤ, ᱱᱮᱯᱟᱞᱤ, ᱩᱰᱤᱭᱟ, ᱯᱟᱧᱡᱟᱵᱤ, ᱥᱚᱝᱥᱠᱨᱤᱛ, ᱱᱚᱰᱮ ᱥᱟᱱᱛᱟᱞᱤ᱾ ᱱᱚᱰᱮ ᱥᱟᱱᱛᱟᱞᱤ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ ᱡᱮ ᱱᱚᱰᱮ ᱵᱚᱱ ᱧᱮᱞ ᱧᱟᱢᱮᱫ ᱠᱟᱱᱟ digits of the final book recommended for Santali Sahitya Academy Award Santali. ᱥᱮ ᱱᱚᱰᱮ ᱥᱤᱨᱤᱭᱟᱞ ᱱᱟᱢᱵᱟᱨ ᱱᱚᱰᱮ ᱴᱳᱴᱟᱞ ᱛᱤᱱᱟᱹᱜ ᱯᱩᱛᱷᱤ ᱠᱚ ᱥᱤᱞᱮᱠᱴ ᱞᱮᱫᱟ, 1, 2, 3, 4, 5, 6, ᱥᱮ ᱱᱚᱝᱠᱟ ᱞᱮᱠᱟᱛᱮ 11ᱴᱤ ᱯᱩᱛᱷᱤ ᱠᱚ ᱮᱢ ᱞᱮᱫᱟ᱾ ᱛᱟᱨᱯᱚᱨ ᱱᱚᱰᱮ ᱧᱮᱞᱚᱜ ᱠᱟᱱᱟ ᱪᱮᱫ ᱪᱮᱫ ᱠᱚ ᱚᱱᱟ ᱚᱛᱷᱚᱨ ᱚᱠᱚᱭ ᱠᱟᱱᱟᱭ, ᱡᱮ ᱴᱟᱭᱴᱮᱞ ᱪᱮᱫ ᱯᱩᱛᱷᱤ ᱧᱩᱛᱩᱢ ᱠᱟᱱ ᱛᱟᱠᱚᱣᱟ, ᱟᱨ ᱥᱚᱨᱴ ᱥᱴᱳᱨᱤ ᱢᱮᱱᱟᱜ ᱟᱠᱟᱫᱟ, ᱯᱳᱭᱮᱴᱨᱤ ᱢᱮᱱᱟᱜ ᱟᱠᱟᱫᱟ᱾ ᱱᱚᱰᱮ ᱯᱳᱭᱞᱳ ᱨᱮ ᱡᱟᱦᱟᱸ ᱢᱮᱱᱟᱜ ᱟᱠᱟᱫᱟ, ᱜᱚᱡ ᱦᱚᱲ ᱥᱟᱶ ᱵᱟᱯᱞᱟ, ᱦᱚᱨᱤᱦᱚᱨ ᱦᱟᱸᱥᱫᱟ, ᱱᱚᱣᱟ ᱯᱩᱛᱷᱤ ᱫᱚ 2021 ᱨᱮ ᱯᱟᱵᱽᱞᱤᱥ ᱞᱮᱫᱟᱭ᱾ ᱱᱚᱣᱟ ᱥᱚᱨᱴ ᱥᱴᱳᱨᱤ ᱯᱩᱛᱷᱤ ᱵᱟ ᱦᱩᱰᱤᱧ ᱠᱟᱹᱦᱱᱤ ᱯᱩᱛᱷᱤ ᱱᱩᱭ ᱫᱚᱭ ᱮᱢ ᱞᱮᱫᱟ᱾ ᱛᱟᱨᱯᱚᱨᱮ ᱫᱚᱥᱟᱨ ᱨᱮᱱᱟᱜ ᱠᱟᱱᱟ ᱦᱩᱞ ᱥᱮᱨᱮᱧ, ᱦᱮᱸ, ᱦᱩᱞ ᱥᱮᱨᱮᱧ, ᱢᱚᱱᱳᱡᱽ ᱠᱩᱢᱟᱨ ᱴᱩᱰᱩ, ᱱᱚᱣᱟ 2020 ᱥᱟᱞ ᱨᱮ ᱯᱟᱵᱽᱞᱤᱥ ᱞᱮᱱᱟ ᱵᱟ ᱪᱷᱟᱯᱟ ᱥᱚᱫᱚᱨ ᱞᱮᱫᱟᱭ᱾ ᱱᱚᱣᱟ ᱫᱚ ᱯᱳᱭᱮᱴᱨᱤ ᱯᱩᱛᱷᱤ ᱠᱟᱱᱟ, ᱦᱮᱸ ᱥᱮ, ᱯᱳᱭᱮᱴᱨᱤ ᱵᱚᱞᱛᱮ ᱚᱱᱚᱬᱦᱮ ᱯᱩᱛᱷᱤ ᱠᱟᱱ ᱛᱟᱭᱟ᱾ 3 ᱱᱚᱢᱵᱚᱨ ᱨᱮᱱᱟᱜ ᱡᱚᱵᱟ ᱵᱟᱦᱟ, ᱦᱮᱸ, ᱴᱩᱨᱤᱭᱟᱹ ᱪᱟᱸᱫᱽ ᱵᱟᱥᱠᱮ, 2021 ᱨᱮ ᱱᱚᱣᱟ ᱫᱚ ᱯᱟᱵᱽᱞᱤᱥ ᱞᱮᱱᱟ ᱟᱨ ᱥᱚᱨᱴ ᱥᱴᱳᱨᱤ ᱠᱟᱱᱟ ᱵᱟ ᱦᱩᱰᱤᱧ ᱠᱟᱹᱦᱱᱤ ᱠᱟᱱᱟ᱾ ᱛᱟᱨᱯᱚᱨᱮ ᱞᱟᱥᱟᱱᱦᱮᱫ, ᱦᱮᱸ, ᱞᱟᱥᱟᱱᱦᱮᱫ ᱵᱟ ᱨᱚᱜᱷᱩᱱᱟᱛᱷ ᱦᱮᱢᱵᱨᱚᱢ, 2021 ᱨᱮ ᱱᱚᱣᱟ ᱯᱳᱭᱮᱴᱨᱤ ᱚᱱᱚᱬᱦᱮ ᱯᱩᱛᱷᱤ ᱠᱟᱱᱟ᱾ ᱛᱟᱨᱯᱚᱨᱮ 5 ᱱᱟᱢᱵᱟᱨ ᱨᱮ ᱢᱮᱱᱟᱜ ᱟᱠᱟᱫᱟ ᱞᱚᱣᱟ ᱞᱟᱛᱮ, ᱦᱮᱸ, ᱵᱤᱫᱩᱵᱷᱩᱥᱚᱱ ᱢᱟᱱᱰᱤ, ᱵᱤᱡᱽᱞᱤ, ᱞᱮᱴ ᱢᱟᱱᱮ ᱜᱚᱡ ᱟᱠᱟᱱᱟᱭ ᱱᱩᱭ ᱫᱚ, 2019 ᱨᱮ ᱯᱳᱭᱮᱴᱨᱤ ᱚᱱᱚᱬᱦᱮ ᱯᱩᱛᱷᱤ ᱠᱟᱱᱟ᱾ ᱛᱟᱨᱯᱚᱨᱮ ᱚᱞ ᱵᱟᱦᱟ, ᱚᱞ ᱵᱟᱦᱟ, ᱴᱷᱟᱠᱩᱨᱫᱟᱥ ᱦᱟᱸᱥᱫᱟ, ᱱᱚᱣᱟ ᱱᱚᱣᱟ ᱫᱚ 2020 ᱨᱮ ᱪᱷᱟᱯᱟ ᱥᱚᱫᱚᱨ ᱞᱮᱱᱟ, ᱚᱱᱚᱬᱦᱮ ᱯᱩᱛᱷᱤ ᱠᱟᱱᱟ᱾ ᱛᱟᱨᱯᱚᱨᱮ ᱦᱩᱭᱩᱜ ᱠᱟᱱᱟ ᱯᱷᱩᱞ ᱯᱚᱨᱟᱱ, ᱪᱚᱱᱰᱤᱪᱚᱨᱚᱱ ᱠᱤᱥᱠᱩ, 2018 ᱨᱮ ᱱᱚᱣᱟ ᱫᱚ ᱪᱷᱟᱯᱟ ᱥᱚᱫᱚᱨ ᱞᱮᱱᱟ ᱯᱳᱭᱞᱳ᱾ ᱱᱚᱣᱟ ᱫᱚ ᱜᱟᱢᱟᱢ ᱯᱩᱛᱷᱤ ᱠᱟᱱᱟ᱾ ᱤᱱᱟᱹ ᱯᱚᱨᱮ ᱤᱨᱟᱹᱞ ᱨᱮ ᱢᱮᱱᱟᱜ ᱟᱠᱟᱫᱟ ᱥᱟᱱᱛᱟᱲᱤ ᱜᱟᱭᱟᱱ ᱨᱮᱭᱟᱜ ᱱᱟᱜᱟᱢ, ᱯᱚᱨᱤᱢᱚᱞ ᱦᱮᱢᱵᱨᱚᱢᱟᱜ, ᱦᱮᱸ, 2019 ᱨᱮ ᱱᱚᱣᱟ ᱚᱱᱚᱞ ᱯᱩᱛᱷᱤ ᱠᱟᱱᱟ᱾ ᱤᱱᱟᱹ ᱯᱚᱨᱮ ᱟᱨᱮ ᱨᱮ ᱢᱮᱱᱟᱜ ᱟᱠᱟᱫᱟ ᱥᱮᱪᱮᱫ ᱥᱟᱶᱛᱟ ᱨᱮ ᱟᱸᱫᱷᱟ ᱢᱟᱹᱱᱢᱤ, ᱦᱮᱸ, ᱱᱚᱣᱟ ᱫᱚ ᱦᱩᱭᱩᱜ ᱠᱟᱱᱟ ᱢᱚᱦᱮᱥᱣᱚᱨ ᱥᱚᱨᱮᱱ, 2018 ᱨᱮ ᱪᱷᱟᱯᱟ ᱥᱚᱫᱚᱨ ᱞᱮᱱᱟ, ᱫᱚ ᱦᱩᱭᱩᱜ ᱠᱟᱱᱟ ᱜᱟᱭᱟᱱ ᱯᱩᱛᱷᱤ ᱠᱟᱱᱟ᱾ ᱛᱟᱨᱯᱚᱨᱮ 10 ᱨᱮ ᱢᱮᱱᱟᱜ ᱟᱠᱟᱫᱟ ᱥᱤᱫ ᱦᱟᱞᱟᱝ ᱜᱟᱞᱟᱝ ᱢᱟᱞᱟ, ᱡᱚᱥᱳᱫᱟ ᱢᱩᱨᱢᱩ, 2017, ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱛᱟᱨᱯᱚᱨᱮ ᱥᱚᱱᱟ ᱥᱟᱜᱟ, ᱢᱟᱫᱷᱚᱵ ᱪᱚᱱᱫᱨᱚ ᱦᱟᱸᱥᱫᱟ, 2018 ᱥᱟᱞ ᱨᱮ ᱱᱚᱣᱟ ᱪᱷᱟᱯᱟ ᱥᱚᱫᱚᱨ ᱞᱮᱱᱟ, ᱱᱚᱣᱟ ᱦᱚᱸ ᱜᱟᱭᱟᱱ ᱯᱩᱛᱷᱤ ᱠᱟᱱᱟ᱾ ᱟᱨ ᱱᱚᱣᱟ ᱠᱚ ᱟᱵᱚ ᱥᱟᱱᱛᱟᱞᱤ ᱡᱟᱦᱟᱸ ᱥᱟᱦᱤᱛᱛᱚ ᱮᱠᱟᱰᱮᱢᱤ ᱥᱤᱨᱯᱟᱹ ᱨᱮ ᱱᱚᱣᱟ ᱠᱚ ᱯᱩᱛᱷᱤ ᱠᱚ, ᱱᱩᱠᱩ ᱚᱱᱚᱞᱤᱭᱟᱹ ᱟᱜ ᱱᱚᱣᱟ ᱯᱩᱛᱷᱤ ᱠᱚᱠᱚ ᱠᱳᱞ ᱞᱮᱫ ᱛᱟᱠᱚᱣᱟ ᱥᱤᱨᱯᱟᱹ ᱨᱮ, ᱦᱮᱯᱨᱟᱣ ᱨᱮ, ᱥᱟᱦᱤᱛᱛᱚ ᱮᱠᱟᱰᱮᱢᱤ ᱥᱤᱨᱯᱟᱹ ᱦᱮᱯᱨᱟᱣ ᱨᱮ, ᱦᱮᱸ, ᱛᱟᱨ ᱢᱚᱫᱽᱫᱷᱮ ᱱᱚᱰᱮ ᱟᱵᱚ ᱵᱚᱱ ᱧᱮᱞ ᱮᱫᱟ ᱪᱮᱫ, ᱡᱮ 3 ᱱᱟᱢᱵᱟᱨ ᱨᱮᱱᱟᱜ ᱡᱟᱦᱟᱸ ᱡᱚᱵᱟ ᱵᱟᱦᱟ, ᱱᱚᱣᱟ ᱴᱩᱰᱤᱭᱟᱹᱪᱟᱸᱫᱽ ᱵᱟᱥᱠᱮᱭᱟᱜ ᱡᱟᱦᱟᱸ ᱦᱩᱰᱤᱧ ᱠᱟᱹᱦᱱᱤ ᱯᱩᱛᱷᱤ, ᱱᱚᱣᱟ ᱥᱤᱞᱮᱠᱴ ᱠᱟᱱᱟ, ᱦᱮᱸ ᱥᱮ᱾ ᱤᱱᱟᱹ ᱯᱚᱨᱮ ᱞᱟᱛᱟᱨ ᱨᱮ ᱟᱨᱦᱚᱸ ᱢᱮᱱᱟᱜ ᱟᱠᱟᱫᱟ ᱮᱴᱟᱜ ᱮᱴᱟᱜ ᱞᱮᱝᱜᱩᱭᱮᱡᱽ ᱠᱚᱨᱮᱱᱟᱜ, ᱦᱮᱸ ᱥᱮ, ᱯᱟᱹᱨᱥᱤ ᱠᱚᱨᱮᱱᱟᱜ ᱱᱚᱝᱠᱟ ᱜᱮ ᱢᱮᱱᱟᱜ ᱟᱠᱟᱫᱟ, ᱡᱮ ᱟᱹᱰᱤ ᱩᱛᱟᱹᱨ ᱠᱚ ᱱᱚᱝᱠᱟ ᱠᱚ ᱮᱢ ᱞᱮᱫᱟ ᱯᱨᱟᱭ᱾ ᱟᱫᱚ ᱡᱟᱥᱴ ᱱᱚᱣᱟ ᱜᱮ ᱛᱮᱦᱮᱧ ᱫᱚ ᱛᱟᱦᱮᱸ ᱠᱟᱱᱟ, ᱡᱮ ᱜᱟᱞᱢᱟᱨᱟᱣ ᱨᱮᱱᱟᱜ ᱥᱟᱛᱟᱢ ᱫᱚ, ᱡᱮ ᱥᱟᱦᱤᱛᱛᱚ ᱮᱠᱟᱰᱮᱢᱤ ᱥᱤᱨᱯᱟᱹ ᱡᱟᱦᱟᱸ 2023 ᱨᱮᱱᱟᱜ ᱚᱠᱚᱭ ᱧᱟᱢ ᱟᱠᱟᱫᱟ, ᱚᱠᱟ ᱯᱩᱛᱷᱤ ᱦᱚᱛᱮᱡ ᱛᱮ, ᱦᱮᱸ, ᱱᱚᱣᱟ ᱵᱟᱰᱟᱭ ᱛᱮᱱᱟᱜ ᱡᱟᱦᱟᱸ ᱤᱭᱟᱹ ᱛᱟᱦᱮᱸ ᱠᱟᱱᱟ, ᱱᱚᱣᱟ ᱤᱫᱤ ᱠᱟᱛᱮ ᱜᱮ ᱛᱮᱦᱮᱧᱟᱜ ᱵᱷᱤᱰᱤᱭᱳ ᱫᱚ᱾ ᱤᱱᱟᱹ ᱯᱚᱨᱮ ᱫᱚ ᱵᱷᱤᱰᱤᱭᱳ ᱵᱚᱱ ᱧᱮᱞᱟ ᱡᱟᱦᱟᱸ ᱟᱨᱚ ᱟᱭᱢᱟ ᱢᱮᱱᱟᱜ ᱟᱠᱟᱫᱟ ᱥᱟᱦᱤᱛᱛᱚ ᱮᱠᱟᱰᱮᱢᱤ ᱥᱤᱨᱯᱟᱹ ᱨᱮᱱᱟᱜ, ᱡᱟᱦᱟᱸ ᱫᱚ ᱵᱟᱞ ᱥᱟᱦᱤᱛᱛᱚ ᱥᱮ ᱡᱩᱵᱚ ᱯᱩᱨᱚᱥᱠᱟᱨ ᱥᱮ ᱴᱨᱟᱱᱥᱞᱮᱴ ᱨᱮᱱᱟᱜ ᱡᱟᱦᱟᱸ ᱥᱟᱦᱤᱛᱛᱚ ᱮᱠᱟᱰᱮᱢᱤ ᱥᱤᱨᱯᱟᱹ, ᱚᱱᱟ ᱠᱚ ᱠᱚ ᱦᱟᱢᱮᱴ ᱠᱟᱫᱟ, ᱚᱱᱟ ᱦᱚᱸᱵᱚᱱ ᱧᱮᱞᱟ᱾ ᱱᱚᱝᱠᱟ ᱜᱮ ᱚᱱᱟ ᱦᱚᱸ ᱞᱤᱥᱴ ᱢᱮᱱᱟᱜ ᱟᱠᱟᱫᱟ 2023 ᱨᱮᱱᱟᱜ᱾ ᱢᱟ ᱮᱱᱠᱷᱟᱱ ᱚᱱᱛᱮᱱᱟᱜ ᱵᱷᱤᱰᱤᱭᱳ ᱱᱚᱰᱮ ᱜᱮ ᱢᱩᱪᱟᱹᱫᱚᱜ ᱠᱟᱱᱟ᱾